ᱧᱮᱞ ᱫᱟᱲᱮᱭᱟᱜ ᱠᱟᱱ ᱜᱮᱭᱟᱵᱚᱱ ᱪᱷᱚᱵᱤ ᱪᱤᱛᱟᱹᱨ, ᱱᱩᱠᱤᱱ ᱫᱚᱠᱤᱱ ᱦᱩᱭᱩᱜ ᱠᱟᱱᱟ ᱨᱟᱠᱮᱥ ᱢᱤᱭᱟ ᱟᱨ ᱥᱚᱞᱚᱢᱤ ᱢᱩᱨᱢᱩ᱾ ᱛᱤᱱᱟᱹᱜ ᱠᱤᱱ ᱪᱷᱚᱵᱤ ᱠᱟᱱᱟ, ᱟᱹᱰᱤ ᱢᱚᱡᱽ ᱢᱚᱡᱽ᱾ ᱟᱨ ᱱᱩᱭ ᱠᱚᱲᱟ ᱠᱷᱟᱹᱛᱤᱨ ᱜᱮ ᱡᱚᱛᱚ ᱠᱮᱨᱮᱠᱴᱟᱨ ᱞᱩᱡᱽ ᱪᱟᱵᱟᱜ ᱠᱟᱱ ᱛᱟᱭ ᱛᱟᱦᱮᱸᱫ ᱟᱵᱚᱨᱮᱱ ᱞᱚᱵᱚ ᱦᱟᱸᱥᱫᱟᱣᱟᱜ᱾ ᱦᱮᱸ ᱜᱟᱛᱮ ᱠᱚ, ᱥᱟᱞᱚᱢᱤ ᱢᱩᱨᱢᱩ ᱫᱚ ᱞᱚᱵᱚ ᱦᱟᱸᱥᱫᱟ ᱠᱷᱟᱹᱛᱤᱨ ᱫᱚ ᱵᱟᱝ, ᱫᱤᱠᱩ ᱠᱚᱲᱟ ᱢᱩᱥᱞᱟᱹ ᱠᱚᱲᱟ ᱡᱟᱦᱟᱸᱭ ᱧᱩᱛᱩᱢ ᱛᱟᱭ ᱨᱟᱠᱮᱥ ᱢᱤᱭᱟ, ᱩᱱᱤ ᱠᱷᱟᱹᱛᱤᱨ ᱜᱮᱭ ᱵᱚᱸᱜᱟ ᱛᱟᱞᱟᱣ ᱟᱠᱟᱱᱟ᱾ ᱛᱚ ᱥᱟᱹᱨᱤ ᱜᱷᱚᱴᱚᱱᱟ ᱚᱠᱟ ᱠᱟᱱᱟ, ᱟᱵᱚ ᱱᱚᱣᱟ ᱵᱷᱤᱰᱤᱭᱳ ᱨᱮᱵᱚᱱ ᱧᱮᱞ ᱧᱟᱢᱟ ᱟᱨ ᱵᱚᱱ ᱵᱩᱡᱽ ᱧᱟᱢᱟ ᱚᱠᱚᱭ ᱠᱚᱲᱟ ᱠᱟᱱᱟᱭ ᱟᱨ ᱚᱠᱚᱭ ᱠᱚᱲᱟ ᱠᱷᱟᱹᱛᱤᱨ ᱥᱟᱞᱚᱢᱤ ᱢᱩᱨᱢᱩᱭ ᱵᱚᱸᱜᱟ ᱛᱟᱞᱟᱭᱮᱱᱟ᱾ ᱛᱚ ᱢᱩᱪᱟᱹᱫ ᱥᱮᱫ ᱵᱚᱱ ᱜᱟᱯᱟᱞ ᱢᱟᱨᱟᱜᱼᱟ᱾ ᱪᱚᱞᱚ ᱛᱚᱵᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱸᱫᱮᱥ ᱞᱟᱹᱭ ᱥᱟᱱᱟᱧ ᱠᱟᱱᱟ, ᱟᱹᱰᱤ ᱟᱭᱢᱟ ᱜᱮ ᱡᱚᱛᱚ ᱤᱭᱩᱴᱩᱵᱟᱨ, ᱡᱚᱛᱚ ᱨᱳᱥᱴᱟᱨ, ᱥᱟᱱᱟᱢ ᱫᱤᱥᱚᱢ ᱦᱚᱲ ᱞᱚᱵᱚ ᱜᱮᱵᱚᱱ ᱟᱹᱲᱤᱥᱟᱭ ᱠᱟᱱᱟ᱾ ᱛᱚ ᱜᱟᱛᱮ ᱠᱚ, ᱥᱚᱞᱚᱢᱤ ᱢᱩᱨᱢᱩ ᱨᱮᱱ ᱫᱚ ᱫᱤᱠᱩ ᱠᱚᱲᱟᱭ ᱥᱟᱵ ᱧᱟᱢ ᱠᱟᱱᱟ᱾ ᱥᱚᱞᱚᱢᱤ ᱢᱩᱨᱢᱩ ᱫᱚ ᱫᱤᱠᱩ ᱠᱚᱲᱟ ᱥᱟᱛᱮ ᱨᱚᱲᱮᱫ ᱠᱟᱱ ᱛᱟᱦᱮᱱᱟ, ᱞᱚᱵᱚ ᱦᱟᱸᱥᱫᱟ ᱥᱟᱛᱮ ᱫᱚ ᱵᱟᱝ᱾ ᱱᱚᱜᱼᱚᱭ ᱧᱮᱞ ᱯᱮ᱾ ᱱᱩᱠᱤᱱ ᱯᱮ ᱧᱮᱞᱮᱫ ᱠᱤᱱᱟ, ᱥᱟᱞᱚᱱᱤ ᱟᱨ ᱟᱡᱤᱡ ᱞᱚᱵᱷᱚᱨᱥ᱾ ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱥᱚᱞᱚᱢᱤ ᱢᱩᱨᱢᱩ ᱫᱚ ᱫᱤᱠᱩ ᱢᱩᱥᱞᱟᱹ ᱠᱚᱲᱟ ᱥᱟᱛᱮ ᱟᱹᱰᱤ ᱡᱳᱨ ᱨᱚᱲᱮᱫ ᱠᱟᱱ ᱛᱟᱦᱮᱱᱟ, ᱟᱹᱰᱤ ᱡᱳᱨ ᱵᱚᱞᱮ ᱜᱷᱟᱯᱟ ᱜᱷᱟᱯ ᱦᱚᱪᱚᱜ ᱠᱟᱱ ᱛᱟᱦᱮᱱᱟ᱾ ᱪᱮᱫᱟᱜ ᱥᱮ ᱟᱯᱮ ᱱᱚᱜᱼᱚᱭ ᱢᱳᱵᱟᱭᱤᱞ ᱥᱠᱨᱤᱱ ᱯᱮ ᱧᱮᱞᱮ ᱠᱟᱱ, ᱩᱱᱤ ᱠᱚᱲᱟ ᱥᱚᱞᱚᱢᱤ ᱢᱩᱨᱢᱩ ᱥᱟᱛᱮ ᱩᱱᱤ ᱠᱚᱲᱟ ᱡᱮ ᱯᱷᱳᱴᱳ ᱠᱟᱱ, ᱩᱱᱤ ᱠᱚᱲᱟ ᱫᱚ ᱢᱩᱥᱞᱟᱹ ᱠᱚᱲᱟ ᱠᱟᱱᱟᱭ ᱟᱨ ᱩᱱᱤᱭᱟᱜ ᱧᱩᱛᱩᱢ ᱫᱚ ᱨᱟᱠᱮᱥ ᱢᱤᱭᱟ ᱟᱨ ᱱᱩᱭ ᱫᱚ ᱥᱚᱞᱚᱢᱤ ᱢᱩᱨᱢᱩ ᱨᱮᱱ ᱵᱚᱭᱯᱷᱨᱮᱱᱰ ᱠᱟᱱᱟᱭ, ᱡᱟᱦᱟᱸ ᱫᱚ ᱱᱩᱭ ᱥᱟᱛᱮ ᱟᱹᱰᱤ ᱡᱳᱨᱮ ᱫᱩᱞᱟᱹᱲᱚᱜ ᱠᱟᱱ ᱛᱟᱦᱮᱱᱟ᱾ ᱡᱚᱦᱟᱨ ᱜᱮ ᱥᱮᱛᱟᱜ ᱥᱮᱛᱟᱜ ᱥᱟᱱᱟᱢ ᱠᱚ ᱛᱩᱞᱩᱡ, ᱤᱧ ᱥᱩᱱᱫᱚᱨ ᱢᱳᱦᱚᱱ ᱦᱮᱢᱵᱨᱚᱢ᱾ ᱱᱟᱹᱲᱤ ᱛᱟᱵᱚᱱ ᱵᱟᱭ ᱥᱤᱫᱷᱟᱹ ᱟᱠᱟᱱ ᱜᱮᱭᱟ, ᱵᱟᱹᱭᱥᱟᱹᱠᱷ ᱠᱩᱱᱟᱹᱢᱤ ᱜᱩᱨᱩ ᱢᱟᱦᱟ ᱡᱚᱜᱟᱜ ᱠᱷᱚᱱᱟᱜ᱾ ᱛᱚ ᱤᱧ ᱱᱚᱣᱟ ᱥᱟᱸᱫᱮᱥ ᱞᱟᱹᱭ ᱥᱟᱱᱟᱧ ᱠᱟᱱᱟ, ᱟᱹᱰᱤ ᱟᱭᱢᱟ ᱜᱮ ᱡᱚᱛᱚ ᱤᱭᱩᱴᱩᱵᱟᱨ, ᱡᱚᱛᱚ ᱨᱳᱥᱴᱟᱨ, ᱥᱟᱱᱟᱢ ᱫᱤᱥᱚᱢ ᱦᱚᱲ ᱞᱚᱵᱚ ᱜᱮᱵᱚᱱ ᱟᱹᱲᱤᱥᱟᱭ ᱠᱟᱱᱟ᱾ ᱪᱚᱞᱚ ᱵᱷᱟᱭ, ᱟᱹᱲᱤᱥᱟᱭᱟᱵᱚ, ᱜᱩᱱᱟᱹ ᱟᱠᱟᱫ ᱠᱷᱟᱱᱮ ᱟᱹᱲᱤᱥᱟᱭᱟᱵᱚᱱ᱾ ᱤᱠᱷᱟᱹᱱ ᱱᱩᱭ ᱫᱚ ᱟᱵᱚ ᱫᱤᱥᱚᱢ ᱨᱤᱱᱤᱡ ᱠᱟᱱᱟ ᱛᱚ, ᱡᱚᱛᱚ ᱵᱚᱱ ᱵᱟᱲᱟᱭ ᱜᱚᱫ ᱠᱮᱜᱼᱟ᱾ ᱛᱚ ᱩᱱᱤ ᱟᱵᱚ ᱫᱤᱥᱚᱢ ᱨᱤᱱᱤᱡ ᱵᱟᱝ ᱠᱟᱱᱟ ᱥᱟᱞᱚᱱᱤ ᱢᱩᱨᱢᱩ, ᱩᱱᱤᱭᱟᱜ ᱪᱮᱫ ᱯᱮ ᱵᱟᱲᱟᱭᱟ ᱠᱤ? ᱛᱚ ᱤᱧ ᱴᱷᱮᱱ ᱚᱱᱟ ᱦᱟᱸᱜ ᱢᱮᱱᱟᱜᱼᱟ, ᱤᱧᱤᱧ ᱞᱟᱹᱭ ᱟᱯᱮ ᱛᱟᱵᱚᱱᱟ᱾ ᱱᱚᱣᱟ ᱠᱟᱛᱷᱟ ᱵᱚᱱ ᱵᱟᱲᱟᱭᱟ ᱪᱮ ᱵᱟᱝ ᱥᱟᱱᱟᱢ ᱤᱭᱩᱴᱩᱵᱟᱨ ᱠᱚ, ᱥᱟᱞᱚᱱᱤ ᱫᱚ ᱢᱟᱲᱟᱝ ᱨᱮ ᱡᱟᱶᱟᱭ ᱞᱮᱱᱟᱭ, ᱢᱟᱱᱮ ᱩᱱᱤ ᱫᱚ ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ? ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ, ᱢᱤᱫᱴᱟᱝ ᱥᱩᱢᱩᱝ ᱫᱚ ᱵᱟᱝ᱾ ᱚᱱᱟ ᱨᱮ ᱛᱤᱱᱟᱹᱜ ᱜᱟᱱ ᱯᱨᱚᱢᱟᱱ ᱢᱮᱱᱟᱜᱼᱟ? ᱱᱚᱣᱟ ᱵᱚᱱ ᱵᱟᱲᱟᱭᱟ ᱪᱮ ᱵᱟᱝᱟ, ᱛᱤᱱᱟᱹᱜ ᱜᱟᱱ ᱫᱤᱠᱩ ᱠᱚᱲᱟ ᱞᱚᱵᱷᱚᱨᱥ ᱯᱩᱭᱥᱟᱹ ᱠᱚ ᱯᱷᱟᱭᱱᱟᱱᱥ ᱮ ᱛᱟᱦᱮᱸᱫ, ᱜᱟᱹᱰᱤ ᱠᱚ ᱠᱚ ᱮᱢ? ᱱᱚᱣᱟ ᱵᱚᱱ ᱵᱟᱲᱟᱭᱟ ᱥᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱮ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱦᱚᱪᱚ ᱥᱟᱱᱟ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱛᱟᱭ ᱱᱚᱥᱴᱚᱜ ᱢᱟ, ᱛᱟᱠᱤ ᱞᱚᱵᱚ ᱦᱟᱸᱥᱫᱟᱜ ᱫᱚ ᱱᱩᱭ ᱠᱮ ᱟᱹᱲᱤᱥᱟᱭ ᱢᱟᱭ᱾ ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱧᱮᱞ ᱢᱮ᱾ ᱱᱩᱠᱤᱱ ᱯᱮ ᱧᱮᱞᱮᱫ ᱠᱤᱱᱟ ᱥᱟᱞᱚᱱᱤ ᱟᱨ ᱟᱡᱤᱡ ᱞᱚᱵᱷᱚᱨᱥ᱾ ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱢᱟ ᱧᱮᱞ ᱠᱤᱱ ᱯᱮ᱾ ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚ ᱟᱠᱟᱱᱟᱭ ᱥᱟᱞᱚᱱᱤ᱾ ᱟᱡᱟᱜ ᱱᱚᱨᱚᱢ ᱠᱚᱲᱟᱦᱟᱜ ᱱᱚᱨᱚᱢ ᱵᱩᱞᱩ ᱪᱮᱛᱟᱱ ᱨᱮ ᱦᱚᱵᱚᱨ ᱟᱠᱟᱫᱮᱭᱟᱭ, ᱫᱚᱦᱚ ᱟᱠᱟᱫᱮᱭᱟᱭ᱾ ᱟᱨ ᱠᱤᱱ ᱯᱷᱳᱴᱳ ᱟᱠᱟᱱᱟ᱾ ᱟᱨ ᱚᱸᱰᱮ ᱪᱮᱫ ᱚᱞ ᱟᱠᱟᱱᱟ? ᱚᱞ ᱯᱮ ᱧᱮᱞ ᱧᱟᱢᱮᱫ ᱜᱮᱭᱟ ᱛᱚ? ᱳ ᱢᱟᱨᱩ ᱡᱟᱱ᱾ ᱳ ᱢᱟᱨᱩ ᱡᱟᱱ᱾ ᱚᱸᱰᱮ ᱚᱞ ᱟᱠᱟᱱᱟ, ᱳ ᱢᱟᱨᱩ ᱡᱟᱱ᱾ ᱢᱟᱱᱮ, ᱯᱮ ᱴᱷᱤᱠᱟᱹ, ᱵᱚᱭᱦᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ᱾ ᱢᱤᱥᱨᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ᱾ ᱟᱠᱚᱣᱟᱜ ᱳ ᱢᱟᱨᱩ ᱡᱟᱱ ᱫᱚ ᱟᱠᱚᱣᱟᱜ ᱞᱮᱝᱜᱩᱭᱮᱡᱽ ᱠᱟᱱᱟ, ᱳ ᱢᱮᱨᱤ ᱡᱟᱱ᱾ ᱦᱤᱱᱫᱤ ᱛᱮᱠᱷᱟᱱ ᱫᱚ ᱚᱱᱟ ᱦᱩᱭᱱᱟ᱾ ᱚᱸᱰᱮ ᱧᱩᱛᱩᱢ ᱛᱟᱭ ᱚᱞᱚᱜ ᱠᱟᱱᱟ, ᱚᱸᱰᱮ ᱧᱩᱛᱩᱢ ᱚᱞᱚᱜ ᱠᱟᱱᱟ ᱨᱟᱠᱮᱥ ᱨᱤᱭᱟ᱾ ᱨᱟᱠᱮᱥ ᱨᱤᱭᱟ ᱢᱮᱱᱛᱮ ᱧᱩᱛᱩᱢ ᱢᱮᱱᱟᱜᱼᱟ᱾ ᱮᱱᱠᱷᱟᱱ ᱱᱩᱭ ᱠᱚᱲᱟᱭ ᱚᱠᱚᱭ ᱠᱟᱱᱟ? ᱢᱟ ᱤᱭᱩᱴᱩᱵᱟᱨ ᱠᱚ ᱟᱯᱮ ᱥᱟᱨᱪ ᱧᱟᱢᱮ ᱯᱮ ᱛᱟᱵᱚᱱ᱾ ᱯᱟᱪᱷᱮ ᱪᱚ ᱱᱩᱭ ᱠᱚᱲᱟ ᱠᱷᱟᱹᱛᱤᱨ ᱮ ᱜᱚᱡ ᱟᱠᱟᱫᱮ, ᱜᱚᱡ ᱟᱠᱟᱱ᱾ ᱯᱟᱪᱷᱮ ᱪᱚ ᱱᱩᱭ ᱠᱚᱲᱟ ᱥᱚᱲᱡᱚᱱᱛᱨᱚ ᱠᱟᱛᱮ ᱩᱱᱤ ᱜᱚᱡ ᱦᱚᱪᱚ ᱟᱠᱟᱫᱮ᱾ ᱯᱟᱪᱷᱮ ᱪᱚ ᱱᱩᱭ ᱠᱚᱲᱟ ᱟᱹᱰᱤ ᱜᱟᱱ ᱦᱟᱱᱟ ᱱᱟᱣᱟ ᱩᱥᱠᱟᱹᱣ ᱦᱚᱪᱚ ᱠᱟᱛᱮ ᱩᱱᱤ ᱵᱟᱹᱦᱩ ᱴᱮᱱᱥᱚᱱ ᱟᱠᱟᱫᱮᱭᱟ, ᱚᱱᱟᱛᱮ ᱜᱚᱡ ᱟᱠᱟᱱᱟᱭ᱾ ᱤᱭᱩᱴᱩᱵᱟᱨ ᱠᱚ ᱜᱨᱟᱣᱩᱱᱰ ᱡᱤᱨᱳ ᱛᱮ ᱵᱟᱯᱮ ᱪᱟᱞᱟᱣ ᱞᱮᱱᱟ ᱞᱚᱵᱚ ᱛᱮᱠᱚ ᱚᱲᱟᱜ, ᱪᱟᱞᱟᱣ ᱱᱩᱭ ᱠᱚᱲᱟ ᱚᱲᱟᱜ ᱥᱮᱱᱚᱜ ᱛᱟᱵᱚᱱ ᱯᱮ᱾ ᱚᱱᱟ ᱠᱷᱟᱱ ᱫᱚ ᱵᱮᱥᱟᱜ ᱵᱟᱹᱲᱤᱡᱟᱜ ᱧᱟᱢ ᱛᱩᱫᱩᱜᱼᱟ᱾ ᱟᱨ ᱩᱱᱤ ᱦᱮᱲᱮ ᱞᱤᱧ ᱢᱮᱛᱟᱭ ᱠᱟᱱᱟ, ᱥᱟᱞᱚᱱᱤ ᱵᱚᱠᱚ ᱵᱚᱭᱦᱟ, ᱡᱟᱦᱟᱸᱭ ᱢᱮᱱᱮᱜᱼᱟ, ᱱᱮᱯᱟᱞ ᱵᱚᱰᱚᱨ ᱦᱤᱡᱩᱜ ᱢᱮ ᱛᱚ, ᱟᱢ ᱞᱟᱝ ᱧᱮᱞ ᱢᱮᱭᱟ᱾ ᱛᱚ ᱵᱚᱱ ᱵᱩᱡᱽ ᱫᱟᱲᱮᱭᱟᱜ ᱠᱟᱱᱟ ᱞᱚᱵᱚ ᱦᱟᱸᱥᱫᱟ ᱪᱮᱫ ᱞᱮᱠᱟ ᱠᱟᱛᱮ ᱠᱚ ᱯᱷᱟᱸᱥᱟᱣ ᱠᱟᱱ ᱛᱟᱦᱮᱸᱫ᱾ ᱟᱹᱰᱤ ᱪᱚᱠᱨᱟᱱᱛᱚ ᱪᱟᱞᱟᱜ ᱠᱟᱱ ᱛᱟᱦᱮᱸᱫ᱾ ᱢᱮᱱ ᱫᱟᱠᱚ ᱡᱮ 10,000 ᱴᱟᱠᱟ ᱮᱢᱟᱣᱟᱫᱮ ᱛᱟᱦᱮᱸᱫ ᱩᱱᱤ ᱢᱩᱥᱞᱟᱹ ᱠᱚᱲᱟᱭ ᱮᱢ ᱟᱹᱱᱤᱡᱼᱟ, ᱡᱟᱦᱟᱸᱭ ᱨᱟᱠᱮᱥ ᱢᱤᱭᱟ ᱮᱢ ᱟᱹᱱᱤᱡᱼᱟ, ᱥᱚᱞᱚᱢᱤ ᱢᱩᱨᱢᱩᱭ ᱮᱢᱟ ᱞᱮᱫᱮᱭᱟ, ᱡᱟᱛᱮ ᱟᱭᱟᱜ ᱠᱮᱨᱮᱠᱴᱟᱨ ᱞᱚᱥᱚᱜ ᱛᱟᱭᱢᱟᱱ, ᱠᱮᱨᱮᱠᱴᱟᱨ ᱟᱬᱜᱚᱱ ᱛᱟᱭᱢᱟᱱ᱾ ᱩᱱᱟᱹᱜ ᱢᱟᱱᱮ ᱵᱷᱞᱚᱜᱟᱨ ᱠᱟᱱᱟᱭ ᱥᱮ ᱤᱱᱴᱟᱨᱱᱮᱥᱱᱟᱞ ᱵᱷᱞᱚᱜᱟᱨ ᱵᱮᱱᱟᱣ ᱠᱟᱱᱟ ᱞᱚᱵᱚ ᱦᱟᱸᱥᱫᱟ᱾ ᱛᱚ ᱤᱱᱴᱟᱨᱱᱮᱥᱱᱟᱞ ᱵᱷᱞᱚᱜᱟᱨ ᱵᱮᱱᱟᱣ ᱠᱟᱱᱟ ᱢᱟᱱᱮ ᱵᱚᱦᱩ ᱪᱮᱛᱟᱱᱮ ᱨᱟᱠᱟᱵ ᱠᱟᱱᱟ᱾ ᱛᱚ ᱢᱩᱥᱞᱟᱹ ᱠᱚᱲᱟ ᱚᱱᱟ ᱧᱮᱞᱛᱮ ᱡᱚᱞᱟᱜ ᱠᱟᱱᱟ, ᱞᱟᱹᱭᱫᱟᱭ ᱥᱟᱱᱛᱟᱲ ᱱᱩᱱᱟᱹᱜ ᱪᱮᱛᱟᱱ ᱨᱮ ᱨᱟᱠᱟᱵ ᱠᱟᱱᱟ, ᱱᱩᱭ ᱫᱚ ᱟᱬᱜᱚᱭ ᱦᱩᱭᱩᱜ ᱛᱚ ᱡᱟᱦᱟᱸ ᱞᱮᱠᱟ ᱠᱟᱛᱮ᱾ ᱛᱚ ᱚᱱᱟ ᱦᱩᱫᱤᱥ ᱠᱟᱛᱮ ᱩᱱᱤ ᱫᱚ ᱥᱚᱞᱚᱢᱤ ᱢᱩᱨᱢᱩ ᱪᱟᱨ ᱮ ᱵᱮᱱᱟᱣ ᱞᱮᱫᱮᱭᱟ᱾ ᱪᱟᱨ ᱵᱮᱱᱟᱣ ᱠᱟᱛᱮ ᱠᱩᱨᱩᱢᱩᱴᱩ ᱞᱮᱫᱟᱭ ᱡᱟᱛᱮ ᱞᱟᱛᱟᱨ ᱥᱮᱫ ᱮ ᱟᱬᱜᱚᱱ ᱢᱟᱱ᱾ ᱥᱟᱱᱛᱟᱲ ᱠᱚ ᱩᱱᱱᱚᱛᱤ ᱞᱮᱠᱷᱟᱱ ᱫᱚ ᱟᱞᱮᱭᱟᱜ ᱢᱮᱫ ᱨᱮ ᱠᱟᱴᱟ ᱡᱟᱹᱱᱩᱢ ᱵᱚᱞᱚᱱ ᱠᱟᱱ ᱞᱮᱠᱟᱞᱮ ᱵᱩᱡᱽ ᱮᱫᱟ, ᱚᱱᱠᱟ ᱢᱩᱥᱞᱟᱹ ᱠᱚᱞᱮ ᱩᱭᱦᱟᱹᱨᱮᱫ ᱛᱟᱦᱮᱸᱫ ᱦᱚᱭᱛᱳ᱾ ᱛᱚ ᱱᱚᱰᱮ ᱵᱚᱱ ᱵᱩᱡᱽ ᱫᱟᱲᱮᱭᱟᱜ ᱠᱟᱱᱟ ᱞᱚᱵᱚ ᱦᱟᱸᱥᱫᱟ ᱫᱚ ᱟᱵᱚ ᱵᱷᱩᱞ ᱵᱚᱱ ᱧᱮᱞᱮ ᱠᱟᱱᱟ, ᱞᱚᱵᱚ ᱦᱟᱸᱥᱫᱟ ᱫᱚ ᱠᱳᱱᱳ ᱜᱟᱹᱞᱛᱤ ᱵᱟᱹᱱᱩᱜ ᱛᱟᱭᱟ᱾ ᱥᱟᱱᱟᱢ ᱜᱟᱹᱞᱛᱤ, ᱥᱟᱱᱟᱢ ᱵᱷᱩᱞ ᱦᱩᱭᱩᱜ ᱠᱟᱱᱟ ᱩᱱᱤ ᱢᱩᱥᱞᱟᱹ ᱠᱚᱲᱟᱣᱟᱜ, ᱨᱟᱠᱮᱥ ᱢᱤᱭᱟᱣᱟᱜ᱾ ᱛᱚ ᱨᱟᱠᱮᱥ ᱢᱤᱭᱟ ᱫᱤᱠᱩ ᱪᱷᱟᱹᱛᱤᱠ ᱛᱩᱲᱩᱠ ᱦᱚᱛᱮᱡ ᱛᱮ ᱟᱵᱚ ᱥᱟᱱᱛᱟᱲ ᱫᱚᱢᱮ ᱟᱹᱲᱤᱥ ᱟᱵᱚᱱ ᱠᱟᱱᱟ᱾ ᱛᱚ ᱪᱮᱫ ᱪᱤᱠᱟᱹ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮ? ᱞᱟᱹᱭ ᱛᱟᱵᱚᱱ ᱯᱮ ᱜᱟᱛᱮ ᱠᱚ, ᱢᱩᱥᱞᱟᱹ ᱠᱚᱲᱟ ᱪᱮᱫ ᱪᱤᱠᱟᱹ ᱞᱟᱹᱠᱛᱤ ᱟᱵᱚ? ᱛᱚ ᱛᱮᱦᱮᱧ ᱫᱷᱟᱹᱵᱤᱡ ᱫᱚ ᱱᱤᱭᱟᱹ ᱜᱮ, ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱧᱟᱯᱟᱢ, ᱛᱚᱞ ᱛᱚᱞ ᱥᱟᱱᱟᱢ ᱦᱟᱲᱟᱜ ᱜᱮ ᱜᱚᱰ ᱡᱚᱦᱟᱨ᱾